ᱨᱟᱥᱴᱨᱚᱯᱚᱛᱤ ᱵᱟᱪᱷᱱᱟᱣ ᱨᱮᱱᱟᱜ ᱢᱟ ᱥᱟᱱᱟᱢ ᱠᱤᱪᱷᱩ ᱴᱷᱟᱹᱣᱠᱟᱹ ᱟᱠᱟᱱᱟ, ᱟᱨ ᱢᱮᱱ ᱦᱩᱭᱩᱜ ᱠᱷᱟᱱ ᱫᱚ ᱩᱯᱚᱨᱟᱥᱴᱨᱚᱯᱚᱛᱤ ᱱᱤᱛᱚᱜ ᱚᱠᱚᱭ ᱦᱩᱭᱩᱜᱼᱟ, ᱚᱠᱚᱭ ᱚᱠᱚᱭ ᱢᱩᱫᱽ ᱨᱮ ᱞᱟᱹᱲᱦᱟᱹᱭ ᱦᱩᱭᱩᱜᱼᱟ, ᱚᱱᱟ ᱦᱚᱸ ᱴᱷᱟᱹᱣᱠᱟᱹ ᱟᱠᱟᱱᱟ᱾ ᱱᱤᱛᱚᱜ ᱩᱯᱚᱨᱟᱥᱴᱨᱚᱯᱚᱛᱤ ᱚᱠᱚᱭ ᱦᱩᱭᱩᱜᱼᱟ, ᱡᱚᱜᱚ ᱫᱤᱥᱚᱢ ᱜᱚᱢᱠᱮ ᱚᱠᱚᱭ ᱦᱩᱭᱩᱜᱼᱟ, ᱚᱱᱟ ᱤᱫᱤ ᱠᱟᱛᱮ ᱥᱟᱱᱟᱢ ᱞᱮᱠᱟᱱᱟᱜ ᱞᱮᱠᱷᱟ ᱡᱚᱠᱷᱟ ᱮᱛᱚᱦᱚᱵ ᱟᱠᱟᱱᱟ᱾ ᱧᱮᱞ ᱦᱩᱭᱩᱜ ᱠᱷᱟᱱ ᱫᱚ ᱚᱜᱚᱥᱴ 6 ᱢᱟᱹᱦᱤᱛ ᱨᱮ ᱱᱚᱣᱟ ᱤᱫᱤ ᱠᱟᱛᱮ ᱵᱟᱪᱷᱱᱟᱣ ᱦᱩᱭᱩᱜᱼᱟ, ᱢᱮᱱᱠᱷᱟᱱ ᱚᱱᱟ ᱞᱟᱦᱟ ᱨᱮᱜᱮ ᱵᱤᱨᱳᱫᱷᱤ ᱫᱚᱞ ᱠᱚᱦᱚᱸ ᱠᱩᱨᱩᱢᱩᱴᱩᱭᱮᱫᱼᱟ ᱠᱚ ᱪᱮᱫ ᱞᱮᱠᱟ ᱦᱤᱥᱟᱹᱵ ᱛᱮ ᱟᱠᱚ ᱯᱟᱦᱴᱟ ᱥᱮᱱ ᱠᱷᱚᱱ ᱚᱠᱚᱭ ᱦᱩᱭᱩᱜᱼᱟᱭ ᱡᱚᱜᱚ ᱫᱤᱥᱚᱢ ᱜᱚᱢᱠᱮ, ᱩᱯᱚᱨᱟᱥᱴᱨᱚᱯᱚᱛᱤ ᱠᱮᱱᱰᱤᱰᱮᱴ ᱢᱮᱱᱛᱮ᱾ ᱱᱚᱣᱟ ᱵᱷᱤᱛᱤᱨ ᱨᱮ ᱱᱚᱣᱟ ᱡᱟᱦᱟᱸ ᱞᱮᱠᱷᱟ ᱡᱚᱠᱷᱟ ᱢᱮᱱᱟᱜᱼᱟ, ᱚᱱᱟ ᱴᱷᱟᱹᱣᱠᱟᱹᱭ ᱞᱟᱹᱜᱤᱫ ᱛᱮ 17 ᱡᱩᱞᱟᱭ ᱦᱤᱞᱳᱜ, 18 ᱡᱩᱞᱟᱭ ᱨᱮ ᱢᱮᱱᱟᱜ ᱟᱠᱟᱫ ᱨᱟᱥᱴᱨᱚᱯᱚᱛᱤ ᱵᱟᱪᱷᱱᱟᱣ, 17 ᱡᱩᱞᱟᱭ ᱦᱤᱞᱳᱜ ᱛᱮ ᱠᱚᱝᱜᱨᱮᱥ ᱨᱤᱱᱤᱡ ᱯᱩᱨᱩᱫᱷᱩᱞ ᱟᱹᱜᱩᱣᱟᱹᱱ ᱢᱚᱞᱞᱤᱠᱟᱨᱡᱩᱱ ᱠᱷᱲᱜᱮ ᱱᱚᱣᱟ ᱵᱟᱵᱚᱛ ᱛᱮ ᱫᱩᱯᱲᱩᱵ ᱮᱦᱚᱵ ᱟᱠᱟᱫᱼᱟ᱾ ᱡᱩᱞᱟᱭ 19 ᱛᱟᱹᱨᱤᱠᱷ ᱨᱮᱜᱮ ᱵᱷᱟᱭᱤᱥ ᱯᱨᱮᱥᱤᱰᱮᱱᱴ ᱨᱮᱱᱟᱜ ᱡᱟᱦᱟᱸ ᱱᱚᱢᱤᱱᱮᱥᱚᱱ ᱢᱮᱱᱟᱜ ᱟᱠᱟᱫ, ᱡᱩᱞᱟᱭ 19 ᱨᱮ ᱚᱱᱟ ᱢᱩᱪᱟᱹᱫᱚᱜ ᱠᱟᱱᱟ᱾ ᱱᱚᱢᱤᱱᱮᱥᱚᱱ ᱨᱮᱱᱟᱜ ᱢᱩᱪᱟᱹᱫ ᱢᱟᱦᱟ ᱢᱟᱹᱦᱤᱛ ᱢᱮᱱᱟᱜᱼᱟ᱾ ᱚᱱᱟ ᱢᱟᱲᱟᱝ ᱨᱮ ᱚᱠᱚᱭᱟᱜ ᱧᱩᱛᱩᱢ ᱠᱚ ᱩᱪᱷᱟᱹᱱᱮᱜᱼᱟ ᱵᱤᱨᱳᱫᱷᱤ ᱜᱩᱴ ᱯᱟᱥᱴᱟ ᱥᱮᱱ ᱠᱷᱚᱱ, ᱚᱱᱟ ᱱᱤᱛᱚᱜ ᱧᱮᱞ ᱨᱮᱱᱟᱜ ᱢᱮᱱᱟᱜ ᱟᱠᱟᱫᱼᱟ᱾ ᱟᱨ ᱱᱤᱛᱚᱜ ᱟᱠᱚᱣᱟᱜ ᱦᱚᱸ ᱢᱤᱫ ᱞᱮᱠᱟᱛᱮ ᱩᱭᱦᱟᱹᱨ, ᱢᱟᱲᱟᱝ ᱡᱟᱦᱟᱸ ᱞᱮᱠᱟ ᱦᱤᱥᱟᱹᱵ ᱛᱮ ᱟᱠᱚ ᱭᱚᱥᱵᱚᱱᱛ ᱥᱤᱱᱦᱟ ᱧᱩᱛᱩᱢ ᱠᱚ ᱩᱪᱷᱟᱹᱱ ᱠᱮᱜᱼᱟ, ᱤᱱᱟᱹ ᱛᱟᱭᱚᱢ ᱛᱮ ᱫᱨᱚᱯᱚᱫᱤ ᱢᱩᱨᱢᱩᱣᱟᱜ ᱧᱩᱛᱩᱢ ᱩᱪᱷᱟᱹᱱ ᱠᱮᱜᱼᱟᱭ ᱵᱤᱡᱮᱯᱤ᱾ ᱟᱨ ᱢᱤᱫ ᱫᱷᱟᱣ ᱱᱤᱛᱚᱜ ᱟᱠᱚᱣᱟᱜ ᱢᱚᱱᱮ ᱨᱮ ᱫᱚᱦᱟ ᱵᱚᱦᱟ ᱚᱱᱟ ᱢᱮᱱᱟᱜᱼᱟ, ᱵᱤᱡᱮᱯᱤ ᱢᱟᱲᱟᱝ ᱧᱩᱛᱩᱢᱮ ᱩᱪᱷᱟᱹᱱ ᱢᱟ, ᱵᱷᱟᱭᱤᱥ ᱯᱨᱮᱥᱤᱰᱮᱱᱥᱤᱭᱟᱞ ᱠᱮᱱᱰᱤᱰᱮᱴ ᱚᱠᱚᱭ ᱦᱩᱭᱩᱜᱼᱟ, ᱚᱠᱚᱭ ᱦᱩᱭᱩᱜᱼᱟ ᱡᱚᱜᱚ ᱫᱤᱥᱚᱢ ᱜᱚᱢᱠᱮ, ᱩᱱᱤ ᱠᱮᱱᱰᱤᱰᱮᱴᱟᱜ ᱧᱩᱛᱩᱢ ᱩᱪᱷᱟᱹᱱ ᱛᱟᱭᱚᱢ ᱵᱤᱨᱳᱫᱷᱤ ᱜᱩᱴ ᱯᱟᱥᱴᱟ ᱥᱮᱱ ᱠᱷᱚᱱ ᱦᱚᱸ ᱠᱮᱱᱰᱤᱰᱮᱴᱟᱜ ᱧᱩᱛᱩᱢ ᱯᱟᱞᱮ ᱩᱪᱷᱟᱹᱱᱚᱜᱼᱟ ᱢᱮᱱᱛᱮ ᱯᱟᱭᱛᱟᱨᱚᱜ ᱠᱟᱱᱟ᱾ ᱚᱱᱠᱟ ᱜᱮ ᱟᱠᱚᱣᱟᱜ ᱢᱤᱫ ᱞᱮᱠᱟᱛᱮ ᱩᱭᱦᱟᱹᱨ ᱢᱮᱱᱛᱮ ᱵᱟᱲᱟᱭᱚᱜ ᱠᱟᱱᱟ᱾ ᱢᱮᱱᱠᱷᱟᱱ ᱡᱟᱦᱟᱸ ᱡᱩᱞᱟᱭ 17 ᱛᱟᱹᱨᱤᱠᱷ ᱦᱤᱞᱳᱜ ᱫᱩᱯᱲᱩᱵ ᱢᱮᱱᱟᱜ ᱟᱠᱟᱫᱼᱟ, ᱚᱱᱟ ᱫᱩᱯᱲᱩᱵ ᱜᱮ ᱢᱤᱫ ᱞᱮᱠᱟᱛᱮ ᱢᱩᱪᱟᱹᱫ ᱫᱩᱯᱲᱩᱵ, ᱚᱠᱚᱭ ᱦᱩᱭᱩᱜᱼᱟᱭ ᱵᱤᱨᱳᱫᱷᱤ ᱜᱩᱴ ᱯᱟᱥᱴᱟ ᱥᱮᱱ ᱠᱷᱚᱱ ᱡᱚᱜᱚ ᱫᱤᱥᱚᱢ ᱜᱚᱢᱠᱮ ᱠᱮᱱᱰᱤᱰᱮᱴ, ᱚᱱᱟ ᱮᱠᱟᱞ ᱜᱮ ᱤᱱᱟᱹ ᱦᱤᱞᱳᱜ ᱵᱟᱲᱟᱭᱚᱜᱼᱟ ᱢᱮᱱᱛᱮ ᱟᱸᱥ ᱢᱮᱱᱟᱜ ᱟᱠᱟᱫᱼᱟ᱾